ᱥᱟᱱᱟᱢ ᱠᱚ᱾ ᱱᱚᱜᱼᱚᱭ ᱱᱤᱛᱚᱜ ᱛᱮᱦᱮᱧ ᱟᱞᱮ ᱟᱹᱛᱩ ᱨᱮ ᱵᱟᱯᱞᱟ ᱢᱮᱱᱟᱜᱼᱟ, ᱟᱫᱚ ᱵᱟᱯᱞᱟ ᱨᱮᱭᱟᱜ ᱡᱟᱦᱟᱸ ᱢᱟᱲᱣᱟ ᱦᱩᱭᱩᱜ ᱠᱟᱱᱟ, ᱢᱟᱲᱣᱟ ᱠᱷᱩᱱᱴᱤ ᱢᱟᱜ ᱢᱮᱱᱛᱮ ᱵᱤᱨ ᱞᱮ ᱪᱟᱞᱟᱜ ᱠᱟᱱᱟ᱾ ᱴᱨᱟᱠᱴᱚᱨ ᱜᱟᱹᱰᱤ ᱨᱮᱞᱮ ᱫᱮᱡ ᱟᱠᱟᱱᱟ ᱡᱚᱛᱚ ᱠᱚ᱾ ᱩᱱᱟᱹᱜ ᱥᱟᱸᱜᱮ ᱢᱮᱱᱟᱜ ᱞᱮᱭᱟ᱾ ᱱᱚᱜᱼᱚᱭ ᱪᱟᱞᱟᱜ ᱠᱟᱱᱟᱞᱮ, ᱱᱤᱛ ᱞᱮ ᱩᱰᱩᱠ ᱠᱟᱱᱟ ᱥᱮᱛᱟᱜ ᱵᱮᱲᱟ ᱨᱮᱜᱮ᱾ ᱵᱤᱨ ᱞᱮ ᱪᱟᱞᱟᱜ ᱠᱟᱱᱟ, ᱵᱤᱨ ᱪᱟᱞᱟᱣ ᱠᱟᱛᱮ ᱢᱟᱲᱣᱟ ᱠᱷᱩᱱᱴᱤ ᱟᱨᱚ ᱠᱚᱞᱮ ᱢᱟᱜᱟ᱾ ᱚᱸᱰᱮ ᱰᱟᱺᱜᱩᱣᱟᱹ ᱠᱚᱲᱟ ᱠᱚᱠᱚ ᱫᱮᱡ ᱟᱠᱟᱱᱟ ᱰᱟᱞᱟ ᱜᱟᱹᱰᱤ ᱨᱮ᱾ ᱦᱮᱸ ᱵᱟ? ᱢᱟ ᱪᱩᱴᱤ ᱡᱟᱦᱟᱱᱟᱜ ᱠᱚ ᱨᱚᱲ ᱢᱮᱭᱟ᱾ ᱡᱚᱛᱚ ᱠᱚᱯᱮ ᱥᱟᱵᱥᱠᱨᱟᱭᱤᱵ ᱛᱟᱵᱚᱱᱟ ᱪᱮᱱᱮᱞ ᱠᱚ᱾ ᱠᱟᱠᱩ, ᱠᱟᱠᱩ, ᱠᱟᱠᱩ᱾ ᱞᱮᱠᱟ ᱢᱮ᱾ ᱱᱤᱛᱚᱜ ᱞᱮ ᱩᱰᱩᱠ ᱠᱟᱱᱟ, ᱞᱟᱲᱟᱜ ᱛᱮᱜᱮ ᱢᱮᱱᱟᱜ ᱞᱮᱭᱟ᱾ ᱪᱟᱞᱟᱜ ᱠᱟᱱᱟᱞᱮ, ᱠᱩᱞᱦᱤ ᱨᱮ ᱢᱮᱱᱟᱜ ᱞᱮᱭᱟ᱾ ᱟᱨ ᱚᱱᱛᱮ ᱱᱚᱜᱼᱚ ᱱᱚᱰᱮ, ᱱᱚᱜᱼᱚ ᱱᱚᱰᱮ, ᱱᱚᱰᱮ᱾ ᱫᱮᱞᱟ ᱵᱚᱱ, ᱚᱠᱟ ᱥᱮᱫ ᱞᱮ ᱪᱟᱞᱟᱜ ᱠᱟᱱᱟ ᱦᱟᱸᱜ? ᱵᱤᱨ ᱵᱩᱨᱩ ᱞᱮ ᱥᱮᱴᱮᱨ ᱠᱟᱫᱟ᱾ ᱞᱟᱛᱟᱨ ᱞᱮ ᱵᱚᱞᱚᱜ ᱠᱟᱱᱟ ᱱᱚᱛᱮ᱾ ᱛᱚ ᱱᱚᱣᱟ ᱨᱮᱜᱮ? ᱦᱮᱸ, ᱱᱚᱣᱟ ᱨᱮᱜᱮ ᱫᱮᱞᱟ ᱵᱚᱱ ᱥᱮ᱾ ᱢᱮᱱᱟᱜ ᱜᱮᱭᱟ ᱱᱤᱛᱚᱜ ᱫᱚ᱾ ᱢᱟ ᱦᱚᱸ ᱯᱟᱸᱡᱟᱭᱟ ᱦᱟᱸᱜ ᱚᱸᱰᱮ ᱫᱚ᱾ ᱯᱷᱟᱭᱱᱟᱞᱤ ᱵᱤᱨ ᱞᱮ ᱵᱚᱞᱚᱜ ᱠᱟᱱᱟ ᱦᱟᱸᱜ᱾ ᱵᱤᱨ ᱞᱮ ᱵᱚᱞᱚᱭᱮᱱᱟ, ᱵᱤᱨ ᱨᱮᱱᱟᱜ ᱦᱚᱨ ᱞᱮ ᱥᱟᱵ ᱟᱠᱟᱫᱟ᱾ ᱢᱟ ᱞᱟᱦᱟ ᱥᱮᱫ ᱵᱚᱱ ᱧᱮᱞᱟ ᱰᱟᱺᱜᱩᱣᱟᱹ ᱠᱚᱲᱟ ᱠᱚ᱾ ᱯᱟᱹᱛᱤ ᱠᱚ ᱢᱟᱜ ᱮᱫᱟ ᱦᱟᱸᱜ, ᱪᱮᱫ ᱠᱚᱠᱚ ᱢᱟᱜᱟ, ᱪᱮᱫ ᱠᱚᱠᱚ ᱟᱹᱜᱩᱭᱟ, ᱚᱱᱟ ᱠᱚ ᱧᱮᱞᱟ᱾ ᱵᱤᱨ ᱞᱮ ᱦᱮᱡ ᱥᱮᱴᱮᱨ ᱮᱱᱟ, ᱡᱚᱛᱚ ᱠᱚᱲᱟ ᱠᱚ ᱞᱟᱹᱴᱤᱡ ᱵᱟᱲᱟᱭ ᱠᱟᱱᱟ ᱱᱩᱠᱩ᱾ ᱜᱟᱹᱰᱤ ᱨᱮ ᱫᱮᱡ ᱠᱟᱛᱮ ᱠᱚ ᱨᱟᱣ ᱠᱟᱱ ᱛᱟᱦᱮᱸᱜᱼᱟ ᱥᱮ᱾ ᱦᱳᱭ, ᱱᱚᱛᱮ ᱢᱤᱫᱴᱮᱡ ᱞᱟᱹᱴᱤᱡᱚᱜ ᱠᱟᱱᱟ᱾ ᱟᱬᱜᱚᱭᱮᱱᱟᱞᱮ ᱜᱟᱹᱰᱤ ᱠᱷᱚᱱ, ᱱᱚᱣᱟ ᱵᱤᱨ ᱦᱟᱸᱜ ᱞᱮ ᱵᱚᱞᱚᱜᱼᱟ ᱱᱤᱛᱚᱜ ᱫᱚ᱾ ᱱᱩᱜᱼᱩᱭ ᱦᱮᱸ, ᱱᱤᱛᱚᱜ ᱫᱚ ᱢᱟᱲᱣᱟ ᱢᱟᱜ ᱞᱮ ᱦᱮᱡ ᱮᱱᱟ᱾ ᱢᱤᱫᱴᱮᱱ ᱱᱩᱭ ᱰᱟᱺᱜᱩᱣᱟᱹ ᱠᱚᱲᱟ, ᱟᱨ ᱱᱩᱜᱼᱩᱭ ᱢᱤᱫᱴᱮᱱ ᱟᱨᱚ᱾ ᱦᱮᱸ, ᱦᱮᱸ᱾ ᱰᱟᱺᱜᱩᱣᱟᱹ ᱠᱚᱲᱟ ᱤᱧ ᱫᱚ᱾ ᱦᱮᱸ, ᱩᱱᱤ ᱫᱚᱱ ᱮᱫᱟᱭ ᱦᱟᱸᱜ᱾ ᱟᱨ ᱱᱩᱭ ᱟᱨ ᱢᱤᱫᱴᱮᱡ ᱰᱟᱺᱜᱩᱣᱟᱹ ᱠᱚᱲᱟ, ᱩᱱᱤ ᱟᱬᱜᱚᱜ ᱠᱟᱱᱟᱭ ᱦᱟᱸᱜ᱾ ᱮᱠᱮᱱ ᱰᱟᱺᱜᱩᱣᱟᱹ ᱠᱚᱲᱟ ᱜᱮᱞᱮ ᱦᱮᱡ ᱟᱠᱟᱱᱟ᱾ ᱱᱚᱜᱼᱚᱭ ᱵᱤᱨ ᱞᱮ ᱵᱚᱞᱚᱭᱮᱱᱟ, ᱟᱫᱚ ᱱᱤᱛᱚᱜ ᱞᱮ ᱪᱟᱞᱟᱜ ᱠᱟᱱᱟ ᱠᱷᱩᱱᱴᱤ ᱢᱟᱜ᱾ ᱱᱩᱭ ᱚᱱᱟ ᱢᱤᱫᱴᱮᱡ ᱴᱮᱸᱜᱚᱡ ᱥᱟᱵ ᱟᱠᱟᱫᱟᱭ᱾ ᱵᱚᱞᱚᱜ ᱠᱟᱱᱟᱞᱮ ᱵᱤᱨ ᱥᱮᱫ᱾ ᱱᱚᱜᱼᱚᱭ ᱫᱚᱢᱮ ᱵᱤᱨ ᱢᱮᱱᱟᱜᱼᱟ᱾ ᱟᱯᱮ ᱥᱮᱫ ᱫᱚ ᱵᱤᱨ ᱢᱮᱱᱟᱜᱼᱟ ᱥᱮ ᱴᱟᱺᱰᱤ ᱢᱮᱱᱟᱜᱼᱟ? ᱢᱟᱥᱮ ᱠᱚᱢᱮᱱᱴ ᱠᱟᱛᱮ ᱯᱮ ᱞᱟᱹᱭᱟ ᱪᱮᱫ ᱞᱮᱠᱟ ᱢᱮᱱᱟᱜ ᱛᱟᱯᱮᱭᱟ ᱟᱯᱮ ᱫᱤᱥᱚᱢ ᱫᱚ᱾ ᱱᱚᱛᱮ ᱫᱚ ᱟᱭᱢᱟ ᱵᱤᱨ ᱢᱮᱱᱟᱜᱼᱟ, ᱥᱟᱨᱡᱚᱢ ᱜᱟᱡᱟᱲ, ᱥᱟᱨᱡᱚᱢ ᱵᱤᱨ, ᱢᱟᱨᱟᱝ ᱢᱟᱨᱟᱝ ᱫᱟᱨᱮ ᱢᱮᱱᱟᱜᱼᱟ, ᱥᱚᱰᱚᱜ ᱠᱚ, ᱱᱟᱞᱟ ᱠᱚ ᱢᱮᱱᱟᱜᱼᱟ, ᱟᱭᱢᱟ ᱡᱚ ᱵᱤᱞᱤ ᱠᱚᱦᱚᱸ ᱧᱟᱢᱚᱜ ᱜᱮᱭᱟ ᱦᱟᱸᱜ᱾ ᱪᱮᱫ ᱠᱚ ᱡᱚ ᱵᱤᱞᱤ ᱧᱟᱢᱚᱜᱼᱟ, ᱚᱱᱟ ᱠᱚᱦᱚᱸ ᱵᱚᱱ ᱧᱮᱞ ᱜᱮᱭᱟ ᱦᱟᱸᱜ, ᱧᱟᱢᱚᱜᱼᱟ ᱢᱮᱱᱠᱷᱟᱱ ᱵᱚᱱ ᱧᱮᱞ ᱜᱮᱭᱟ, ᱡᱚᱢ ᱜᱮᱭᱟ ᱵᱚᱱ᱾ ᱱᱩᱭ ᱠᱚᱲᱟ ᱱᱟᱜ ᱯᱟᱞᱦᱟᱭ ᱛᱚᱞ ᱮᱫᱟ ᱱᱚᱜᱼᱚᱭ᱾ ᱧᱮᱞᱮ ᱯᱮ, ᱛᱚᱞ ᱦᱚᱸ ᱵᱟᱭ ᱵᱟᱲᱟᱭᱟ᱾ ᱯᱷᱟᱭᱱᱟᱞᱤ ᱱᱤᱛᱚᱜ ᱪᱮᱫ ᱢᱟᱲᱣᱟ ᱠᱷᱩᱱᱴᱤ ᱟᱨ ᱢᱟᱨᱣᱟ ᱰᱷᱟᱹᱣᱨᱟᱹ ᱱᱚᱜᱼᱚᱭ ᱞᱮ ᱢᱟᱜ ᱠᱮᱫᱟ᱾ ᱜᱟᱹᱰᱤ ᱨᱮᱞᱮ ᱞᱟᱫᱮ ᱠᱮᱫᱟ᱾ ᱱᱚᱜᱼᱚ ᱱᱚᱸᱰᱮ ᱥᱮᱛᱟᱜ ᱨᱮᱱᱟᱜ ᱱᱟᱥᱛᱟ᱾ ᱮᱠᱮᱱ ᱜᱤᱞᱟᱹᱥ ᱜᱮ ᱧᱮᱞᱚᱜ ᱠᱟᱱᱟ ᱟᱫᱚ ᱱᱟᱥᱛᱟ ᱨᱮᱫᱚ᱾ ᱮᱠᱮᱱ ᱜᱤᱞᱟᱹᱥ ᱱᱟᱥᱛᱟ ᱨᱮ ᱧᱮᱞᱚᱜ ᱠᱟᱱᱟ᱾ ᱢᱚᱴᱨᱟ ᱨᱮ ᱪᱮᱫ ᱪᱚᱝ ᱢᱮᱱᱟᱜᱼᱟ, ᱧᱮᱞ ᱜᱮᱭᱟᱵᱚᱱ᱾ ᱱᱚᱛᱮ ᱢᱤᱫᱴᱮᱡ ᱢᱟᱢᱟᱜ ᱠᱟᱱᱟᱭ᱾ ᱡᱚᱛᱚ ᱠᱚᱲᱟ ᱱᱤᱛᱚᱜ ᱞᱮ ᱦᱮᱡ ᱡᱟᱨᱣᱟᱭᱮᱱᱟ ᱦᱟᱸᱜ, ᱰᱷᱟᱹᱨᱣᱟᱹᱜ ᱱᱚᱜᱼᱚᱭ ᱞᱟᱫᱮᱭᱮᱱᱟ ᱜᱟᱹᱰᱤ ᱨᱮ᱾ ᱦᱟᱹᱠᱩ ᱱᱚᱛᱮ ᱟᱫᱷᱟ᱾ ᱪᱷᱟᱹᱴᱩ᱾ ᱱᱩᱭ ᱜᱳᱯᱟᱞ᱾ ᱟᱞᱮ ᱜᱮ, ᱟᱞᱮ ᱜᱮ᱾ ᱦᱮᱸ᱾ ᱱᱚᱜᱼᱚᱭ ᱛᱟᱦᱞᱮ ᱥᱮᱛᱟᱜ ᱨᱮᱱᱟᱜ ᱱᱟᱥᱛᱟ᱾ ᱦᱮᱸ, ᱟᱹᱜᱩ ᱠᱟᱫᱟᱞᱮ᱾ ᱡᱚᱢ ᱠᱚ ᱵᱟᱲᱟᱭ ᱵᱟᱠᱚ ᱡᱚᱢᱟᱞᱮ ᱦᱟᱸᱜ᱾ ᱱᱩᱭ ᱯᱟᱞᱦᱟ ᱰᱷᱟᱹᱨᱣᱟᱹᱜ ᱮᱢᱟᱜ ᱠᱮᱫᱟ, ᱥᱮ ᱢᱟᱲᱣᱟ ᱰᱷᱟᱹᱨᱣᱟᱹᱜ ᱠᱟᱱᱟ? ᱦᱮᱸ? ᱢᱮᱨᱚᱢ, ᱢᱮᱨᱚᱢ, ᱢᱮᱨᱚᱢ ᱦᱚᱸ, ᱢᱮᱨᱚᱢ᱾ ᱟᱪᱪᱷᱟ, ᱴᱷᱤᱠ᱾ ᱦᱚᱸ, ᱚᱸᱰᱮ ᱢᱤᱫᱴᱮᱱ ᱧᱩᱨ ᱛᱟᱦᱮᱸᱭᱮᱱ ᱛᱟᱢᱟ᱾ ᱵᱟᱵᱟ ᱨᱮ, ᱱᱚᱣᱟ ᱫᱚ ᱢᱟᱰᱣᱟ ᱠᱷᱩᱱᱴᱤᱜ ᱠᱟᱱᱟ ᱥᱮ ᱢᱟᱲᱟᱝ ᱠᱷᱩᱱᱴᱤᱜ ᱠᱟᱱ ᱛᱟᱵᱚᱱᱟ ᱱᱚᱣᱟ ᱫᱚ? ᱦᱮᱸ᱾ ᱦᱮᱸ, ᱨᱟᱠᱟᱵ ᱵᱟᱹᱠᱤᱱ ᱫᱟᱲᱮᱭᱟᱜ ᱠᱟᱱᱟ ᱱᱩᱠᱤᱱ ᱠᱚᱲᱟ᱾ ᱯᱷᱟᱭᱱᱟᱞᱤ ᱢᱟᱰᱣᱟ ᱠᱷᱩᱱᱴᱤ ᱠᱚ ᱰᱷᱟᱹᱨᱣᱟᱹᱜ ᱠᱚᱞᱮ ᱢᱟᱜ ᱠᱮᱫᱟ᱾ ᱰᱷᱟᱞᱟᱭ ᱫᱚ ᱯᱮᱨᱮᱡ ᱪᱟᱵᱟ ᱠᱮᱫᱟ᱾ ᱟᱨᱮ ᱵᱮᱴᱟ, ᱪᱮᱫ ᱚᱱᱟ ᱛᱮᱜᱮ ᱨᱟᱹᱥᱤ ᱟᱨ ᱤᱭᱟᱹ, ᱵᱟᱵᱮᱨ ᱟᱹᱜᱩ ᱠᱟᱜ ᱚᱠᱚᱭᱟ? ᱵᱟᱵᱮᱨ ᱟᱹᱜᱩ ᱠᱟᱜ᱾ ᱥᱟᱠᱟᱢ ᱠᱚ ᱧᱟᱢ ᱮᱱᱟ ᱥᱮ ᱵᱟᱝ ᱧᱟᱢ ᱮᱱᱟ? ᱧᱟᱢ ᱮᱱᱟ, ᱦᱮᱸ ᱵᱟᱝ? ᱥᱤᱸᱫᱩᱨ ᱥᱟᱠᱟᱢ ᱧᱟᱢ ᱮᱱᱟ? ᱵᱟᱦ᱾ ᱧᱮᱞ ᱧᱟᱢᱚᱜ ᱠᱟᱱ ᱜᱮᱭᱟ ᱥᱮ? ᱟᱹᱰᱤ ᱞᱮ ᱫᱮᱡᱚᱜ ᱠᱟᱱᱟ, ᱪᱟᱞᱟᱜ ᱞᱟᱹᱜᱤᱫ ᱞᱮ᱾ ᱡᱚᱛᱚ ᱠᱚᱲᱟ ᱦᱩᱭᱮᱱ ᱛᱟᱞᱮᱭᱟ, ᱩᱱᱠᱩ ᱠᱚᱲᱟ ᱠᱚ ᱫᱮᱡᱚᱜ ᱠᱟᱱᱟ᱾ ᱛᱟᱲᱟᱢ ᱠᱮᱫᱟ ᱠᱚ ᱱᱚᱜᱼᱚᱭ᱾ ᱦᱮᱸ, ᱯᱷᱳᱱ ᱦᱚᱸ ᱦᱮᱡ ᱮᱱᱟ᱾ ᱟᱞᱮ ᱛᱟᱲᱟᱢ ᱠᱮᱫᱟ, ᱞᱟᱲᱟᱣ ᱮᱱᱟᱞᱮ᱾ ᱩᱱᱠᱩ ᱠᱚᱲᱟ, ᱵᱟᱦ ᱨᱮ ᱵᱟᱦ᱾ ᱮᱭ, ᱧᱮᱞᱚᱜ ᱠᱟᱱ ᱜᱮᱭᱟ ᱯᱮ᱾ ᱡᱚᱛᱚ ᱠᱚᱲᱟ ᱫᱟᱜ ᱛᱮᱛᱟᱝ ᱠᱮᱫ ᱠᱚᱣᱟ᱾ ᱱᱚᱜᱼᱚᱭ ᱰᱷᱮᱝᱠᱚᱲ ᱰᱷᱟᱝᱠᱚᱲ ᱛᱮ ᱫᱟᱜ ᱠᱚ ᱧᱩᱭᱮᱫᱟ ᱩᱱᱤ᱾ ᱱᱤᱛᱚᱜ ᱫᱚᱞᱮ ᱪᱟᱞᱟᱜ ᱞᱟᱹᱜᱤᱫ ᱟᱢ᱾ ᱟᱨᱮ, ᱱᱟᱥᱛᱟ ᱞᱟᱹᱜᱤᱫ᱾ ᱱᱟᱥᱛᱟ ᱞᱟᱹᱜᱤᱫ ᱵᱚᱱ ᱪᱟᱞᱟᱜ ᱞᱟᱹᱜᱤᱫ, ᱦᱮᱸ ᱵᱟᱝ? ᱠᱟᱛᱮ ᱠᱚᱲᱟ ᱠᱚ ᱱᱚᱜᱼᱚ ᱱᱚᱝᱠᱟ ᱠᱚ ᱦᱮᱞᱟᱣ ᱟᱠᱟᱱᱟ᱾ ᱱᱤᱝᱠᱟ ᱡᱚᱢ ᱨᱮᱜᱮ ᱢᱚᱡᱟ ᱫᱚ ᱢᱮᱱᱟᱜᱼᱟ᱾ ᱱᱤᱝᱠᱟ ᱡᱚᱢ ᱨᱮᱜᱮ ᱢᱚᱡᱟ ᱢᱮᱱᱟᱜᱼᱟ᱾ ᱢᱟᱥᱮ ᱧᱮᱞ ᱛᱟᱵᱚᱱ ᱯᱮ᱾ ᱱᱟᱯᱟᱭ ᱵᱩᱡᱷᱟᱹᱜ ᱠᱟᱱᱟ᱾ ᱦᱮᱸ᱾ ᱦᱮᱲᱮᱢ ᱜᱮ ᱥᱮ ᱠᱟᱥᱟ ᱜᱮ? ᱦᱮᱲᱮᱢ ᱜᱮ᱾ ᱟᱹᱰᱤ ᱦᱮᱲᱮᱢ᱾ ᱵᱟᱦ᱾ ᱥᱚᱲᱚᱢ ᱜᱮ ᱵᱩᱡᱷᱟᱹᱜ ᱠᱟᱱᱟ᱾ ᱥᱤᱵᱤᱞ ᱥᱚᱲᱚᱢ᱾ ᱥᱤᱵᱤᱞ ᱥᱚᱲᱚᱢ᱾ ᱟᱬᱜᱚᱜ ᱛᱟᱵᱚᱱ ᱯᱮ, ᱚᱲᱟᱜ ᱵᱚᱱ ᱥᱮᱴᱮᱨᱮᱱᱟ ᱱᱤᱛᱚᱜ ᱫᱚ᱾ ᱢᱟᱰᱣᱟ ᱠᱷᱩᱱᱴᱤ ᱠᱚᱵᱚᱱ ᱟᱬᱜᱚᱭᱟ᱾ ᱢᱟ ᱟᱬᱜᱚᱜ ᱛᱟᱵᱚᱱ ᱯᱮ᱾ ᱜᱟᱹᱲᱤ ᱱᱚᱰᱮ ᱟᱫᱮᱨ ᱜᱮ ᱵᱟᱝ? ᱦᱮᱸ, ᱱᱚᱰᱮ ᱠᱚ ᱦᱩᱭ ᱠᱚᱜ ᱜᱮᱭᱟ᱾ ᱦᱮᱸ?